ᱟᱨ ᱵᱚᱱ ᱧᱮᱞᱟ ᱵᱟᱹᱲᱛᱤ ᱠᱷᱚᱵᱚᱨ ᱠᱚ᱾ ᱵᱷᱟᱨᱚᱛ ᱫᱤᱥᱚᱢ ᱨᱮ ᱥᱟᱱᱟᱢ ᱜᱟᱛᱟᱠ ᱨᱮᱱ ᱦᱚᱲ ᱜᱮ ᱟᱯᱱᱟᱨ ᱞᱮᱠᱟᱛᱮ ᱟᱯᱱᱟᱨ ᱨᱮᱱ ᱵᱤᱨ ᱵᱟᱱᱴᱟ ᱠᱚ ᱩᱭᱦᱟᱹᱨ ᱠᱚᱣᱟ᱾ ᱢᱮᱱᱠᱷᱟᱱ ᱫᱤᱱ ᱫᱤᱱ ᱵᱷᱟᱨᱚᱛ ᱫᱤᱥᱚᱢ ᱨᱮᱱᱟᱜ ᱯᱩᱛᱷᱤ ᱯᱚᱛᱚᱵ ᱠᱚᱨᱮ ᱟᱭᱢᱟ ᱦᱩᱞᱜᱟᱹᱨᱤᱭᱟᱹ ᱠᱚᱣᱟᱜ ᱱᱟᱜᱟᱢ ᱨᱮ ᱡᱟᱹᱥᱛᱤ ᱠᱟᱭᱛᱮ ᱚᱞ ᱛᱚᱞ ᱵᱟᱹᱱᱩᱜ ᱛᱮ ᱩᱱᱠᱩᱣᱟᱜ ᱱᱟᱜᱟᱢ ᱫᱚ ᱦᱟᱹᱯᱤᱫᱚᱜ ᱠᱟᱱᱟ᱾ ᱟᱨ ᱚᱱᱟ ᱠᱷᱟᱹᱛᱤᱨ ᱜᱮ ᱵᱷᱟᱨᱚᱛᱤᱭᱚ ᱟᱹᱫᱤᱵᱟᱹᱥᱤ ᱵᱷᱩᱢᱤᱡᱽ ᱥᱚᱢᱟᱡᱟᱜ ᱠᱩᱨᱩᱢᱩᱴᱩ ᱛᱮ ᱪᱩᱣᱟᱲ ᱵᱤᱫᱽᱨᱳᱦᱚ ᱨᱮᱱ ᱯᱳᱭᱞᱳ ᱵᱤᱫᱽᱨᱳᱦᱤ ᱥᱩᱵᱚᱞ ᱥᱤᱝᱟᱜ ᱱᱟᱜᱟᱢ ᱵᱟᱧᱪᱟᱣ ᱫᱚᱦᱚᱭ ᱞᱟᱹᱜᱤᱫ ᱩᱱᱤᱭᱟᱜ ᱢᱩᱴᱷᱟᱹᱱ ᱠᱚ ᱵᱤᱫ ᱠᱮᱫᱟ ᱨᱟᱱᱤᱵᱚᱸᱫᱽ ᱨᱮᱱᱟᱜ ᱠᱚᱞᱟᱵᱚᱱᱤ ᱨᱮ᱾ ᱥᱮᱴᱮᱨ ᱛᱟᱦᱮᱸ ᱠᱟᱱᱟᱭ ᱥᱛᱷᱟᱱᱤᱭᱚ ᱵᱤᱫᱷᱟᱭᱚᱠ ᱟᱨ ᱵᱟᱝ ᱨᱟᱡᱽᱡᱚ ᱠᱷᱟᱫᱽᱫᱚ ᱥᱚᱨᱵᱚᱨᱟᱦ ᱫᱚᱯᱛᱚᱨ ᱨᱮᱱ ᱯᱨᱚᱛᱤᱢᱚᱱᱛᱨᱤ ᱡᱳᱥᱱᱟ ᱢᱟᱱᱰᱤ᱾ ᱡᱮ ᱪᱩᱣᱟᱲ ᱵᱤᱫᱽᱨᱳᱦᱚ ᱢᱮᱱᱟᱜᱼᱟ, ᱱᱮᱱ ᱪᱩᱣᱟᱲ ᱵᱤᱫᱽᱨᱳᱦᱚ ᱨᱮᱭᱟᱜ ᱯᱨᱚᱛᱷᱚᱢ ᱥᱚᱦᱤᱫ ᱡᱟᱦᱟᱸᱭ ᱦᱩᱭ ᱞᱮᱱᱟ, ᱵᱤᱨ ᱥᱚᱦᱤᱫ ᱥᱩᱵᱞᱟ ᱥᱤᱝ᱾ ᱵᱤᱨ ᱥᱚᱦᱤᱫ ᱥᱩᱵᱞᱟ ᱥᱤᱝ 1770 ᱠᱷᱨᱤᱥᱴᱟᱵᱫᱚ ᱨᱮᱭᱟᱜ 8ᱮᱭ ᱡᱟᱱᱩᱣᱟᱨᱤ ᱥᱚᱦᱤᱫ ᱦᱩᱭ ᱞᱮᱱᱟ᱾ ᱱᱮᱱ ᱥᱚᱦᱤᱫ ᱠᱚᱣᱟᱜ ᱜᱚᱴᱟ ᱢᱩᱨᱩᱫ ᱩᱝᱠᱩᱲ ᱞᱟᱜᱮᱱ ᱛᱮ ᱱᱮᱨᱞᱮ ᱥᱮᱴᱮᱨ ᱮᱱᱟ᱾ ᱯᱳᱭᱞᱟ ᱵᱷᱩᱢᱤᱡᱽ ᱠᱚᱣᱟᱜ ᱨᱤᱛᱤ ᱯᱚᱨᱚᱢᱯᱚᱨᱟ ᱞᱮᱠᱟᱛᱮ ᱡᱟᱦᱟᱸ ᱫᱷᱚᱨᱚᱢ ᱵᱚᱸᱜᱟ ᱵᱩᱨᱩᱣᱟᱜ ᱵᱚᱸᱜᱟ ᱵᱩᱨᱩ ᱦᱩᱭ ᱞᱮᱱᱟ, ᱱᱟᱭᱟᱠᱮ ᱫᱟᱨᱚᱢ ᱠᱟᱛᱮ ᱟᱵᱚ ᱥᱚᱢᱟᱡᱽ ᱨᱮᱱ ᱡᱚᱛᱚ ᱮᱸᱜᱟ ᱠᱚ, ᱟᱯᱚ ᱞᱮᱠᱟᱱ ᱦᱚᱲ ᱠᱚ ᱚᱰᱚᱠ, ᱡᱚᱛᱚ ᱠᱤᱞᱤ ᱠᱩᱯᱚᱞ ᱥᱟᱶᱛᱮ ᱠᱚᱞᱟᱵᱚᱱᱤ ᱟᱛᱳ ᱨᱮᱱ ᱦᱟᱜᱟ ᱢᱤᱥᱤ ᱠᱚ ᱱᱟᱭᱟᱠᱮ ᱚᱲᱟᱜ ᱛᱮ ᱫᱟᱨᱚᱢ ᱠᱟᱛᱮ ᱟᱹᱜᱩ ᱠᱟᱛᱮ ᱫᱷᱚᱨᱚᱢ ᱵᱚᱸᱜᱟ ᱵᱚᱸᱜᱟ ᱵᱩᱨᱩ᱾ ᱱᱮᱱ ᱛᱟᱭᱚᱢ ᱛᱮ ᱟᱵᱚ ᱡᱟᱦᱟᱸ ᱥᱟᱺᱜᱤᱧ ᱦᱟᱛᱮ ᱠᱤᱞᱤ ᱠᱩᱯᱩᱞ ᱠᱚ ᱦᱮᱡ ᱛᱟᱱᱟ, ᱱᱤᱭᱟᱹ ᱠᱚ ᱡᱚᱛᱚ ᱦᱚᱲ ᱠᱚᱜᱮ ᱫᱟᱨᱚᱢ ᱠᱟᱛᱮ ᱟᱵᱚᱣᱟᱜ ᱢᱚᱧᱪᱚ ᱥᱚᱵᱷᱟ ᱨᱮ ᱟᱹᱜᱩ ᱦᱩᱭᱩᱜ ᱛᱟᱱᱟ᱾